ᱡᱩᱵᱽᱞᱤ ᱯᱟᱨᱠ ᱦᱮᱡ ᱦᱩᱭ ᱮᱱᱟ᱾ ᱛᱮᱦᱮᱧ ᱫᱚ ᱠᱟᱹᱴᱤᱡ ᱫᱟᱬᱟ ᱜᱮ ᱦᱩᱭᱩᱜ ᱠᱟᱱᱟ᱾ ᱡᱩᱵᱽᱞᱤ ᱯᱟᱨᱠ ᱦᱮᱡ ᱦᱩᱭ ᱠᱟᱱᱟ᱾ ᱱᱚᱜᱼᱚ ᱱᱚᱝᱠᱟ᱾ ᱱᱚᱣᱟ ᱢᱟᱯᱮ ᱪᱤᱱᱦᱟᱹᱣᱮᱫ ᱜᱮᱭᱟ, ᱡᱩᱵᱽᱞᱤ ᱯᱟᱨᱠ ᱨᱮᱱᱟᱜ ᱠᱟᱱᱟ, ᱡᱟᱦᱟᱸᱭ ᱠᱚᱯᱮ ᱧᱮᱞ ᱟᱠᱟᱫ ᱠᱷᱟᱱ᱾ ᱱᱚᱜᱼᱚ ᱱᱚᱝᱠᱟ ᱯᱩᱨᱟᱹ ᱦᱚᱲ ᱡᱩᱵᱽᱞᱤ ᱯᱟᱨᱠ ᱨᱮ᱾ ᱪᱚᱞᱚ ᱛᱚᱵᱮ ᱱᱤᱛᱚᱜ ᱦᱟᱱᱟ ᱵᱟᱸᱫᱷ ᱥᱮᱱ ᱵᱚ ᱪᱟᱞᱟᱜᱼᱟ ᱠᱟᱹᱴᱤᱡ᱾ ᱵᱟᱸᱫᱷ ᱥᱮᱱ ᱪᱟᱞᱟᱜ ᱦᱩᱭᱩᱜᱼᱟ᱾ ᱯᱟᱨᱠ ᱠᱚᱨᱮ ᱫᱚ ᱫᱚᱢᱮ ᱦᱚᱲ ᱢᱮᱱᱟᱜ ᱠᱚᱣᱟ, ᱟᱨ ᱚᱱᱛᱮ ᱫᱚ ᱠᱟᱹᱴᱤᱡ ᱧᱮᱞ ᱵᱟᱲᱟ ᱦᱩᱭ ᱠᱟᱱ ᱜᱮᱭᱟ᱾ ᱵᱟᱝ, ᱱᱤᱛᱚᱜ ᱵᱚ ᱪᱟᱞᱟᱜᱼᱟ ᱯᱟᱨᱠ ᱥᱮᱱ, ᱵᱟᱸᱫᱷ ᱥᱮᱱ ᱢᱟᱱᱮ, ᱥᱚᱨᱤ᱾ ᱱᱚᱛᱮ ᱨᱮᱦᱚᱸ ᱢᱮᱱᱟᱜᱼᱟ ᱯᱟᱨᱠ ᱞᱮᱠᱟ᱾ ᱟᱨ ᱮᱱᱟᱝ ᱫᱚ ᱪᱟᱞᱟᱜ, ᱢᱟᱱᱮ, ᱚᱱᱛᱮ ᱨᱮ ᱛᱟᱦᱮᱸ ᱦᱩᱭ ᱞᱮᱱᱟ, ᱚᱱᱛᱮ ᱠᱷᱚᱱ ᱱᱤᱛᱚᱜ ᱱᱚᱛᱮ ᱦᱮᱡ ᱦᱩᱭ ᱮᱱᱟ᱾ ᱟᱹᱰᱤ ᱥᱮᱬᱟ ᱜᱮᱭᱟ᱾ ᱯᱟᱹᱦᱤᱞ ᱫᱚ ᱱᱚᱛᱮ ᱥᱮᱱ ᱠᱷᱚᱱ ᱜᱮ ᱡᱩ ᱠᱚ ᱵᱚᱞᱚᱜ ᱠᱟᱱ ᱛᱟᱦᱮᱸᱫ, ᱞᱮᱠᱤᱱ ᱱᱮᱛᱟᱨ ᱫᱚ ᱡᱩ ᱨᱮᱱᱟᱜ ᱮᱱᱴᱨᱤ ᱜᱮᱴ ᱫᱚ ᱢᱮᱱᱟᱜᱼᱟ ᱦᱟᱱᱟ ᱨᱮ, ᱯᱤᱪᱷᱞᱟᱹ ᱥᱟᱭᱤᱰ᱾ ᱚᱱᱟ ᱦᱚᱨ ᱨᱮ ᱠᱚ ᱪᱟᱞᱟᱜ ᱠᱟᱱ ᱛᱟᱦᱮᱸᱫ ᱯᱟᱹᱦᱤᱞ ᱡᱩ᱾ ᱱᱮᱛᱟᱨ ᱫᱚ ᱢᱮᱱ ᱨᱳᱰ ᱥᱟᱭᱤᱰ ᱥᱮᱱ ᱛᱮ ᱦᱟᱱᱛᱮ ᱛᱟᱭᱱᱚᱢ ᱥᱮᱱ ᱠᱷᱚᱱ ᱠᱚ ᱵᱚᱞᱚᱜᱼᱟ᱾ ᱚᱱᱠᱟ ᱵᱟᱸᱫᱷ ᱴᱟᱜ, ᱚᱱᱠᱟ ᱵᱳᱴ ᱠᱚ ᱞᱟᱜᱟ ᱢᱮᱱᱟᱜᱼᱟ᱾ ᱛᱟᱺᱜᱤᱧ ᱠᱟᱱᱟ ᱠᱚ ᱩᱱᱠᱩ, ᱢᱮᱱᱮᱫ ᱠᱚ ᱚᱠᱟᱭ ᱪᱟᱞᱟᱜ ᱠᱟᱱᱟ ᱥᱟᱨᱟᱠᱷᱚᱱ, ᱟᱨ ᱤᱧ ᱫᱚ ᱠᱟᱹᱴᱤᱡ ᱵᱞᱚᱜ ᱵᱷᱤᱰᱤᱭᱳ ᱵᱮᱱᱟᱣ ᱞᱟᱹᱜᱤᱫ ᱠᱟᱹᱴᱤᱡ ᱛᱟᱭᱚᱢᱚᱜ ᱠᱟᱱᱟ ᱥᱮ᱾ ᱚᱱᱠᱟ᱾ ᱦᱚᱲ ᱫᱚ ᱪᱮᱫ ᱪᱚᱝ ᱮ ᱪᱤᱱᱛᱟᱹᱭ, ᱮᱠᱞᱟ ᱜᱮ ᱫᱩᱲᱩᱵ ᱟᱠᱟᱱᱟ ᱫᱟᱜ ᱴᱟᱜ ᱠᱚᱭᱚᱜ ᱠᱟᱛᱮ᱾ ᱮᱠᱞᱟ ᱜᱮ ᱫᱩᱠᱷᱤ ᱦᱚᱲ, ᱪᱤᱠᱟᱹᱭᱟ ᱵᱮᱪᱟᱨᱟ᱾ ᱡᱚᱛᱚ ᱡᱚᱲᱟ ᱡᱚᱲᱟ ᱠᱚ ᱦᱮᱡ ᱟᱠᱟᱱᱟ, ᱩᱱᱤ ᱮᱠᱞᱟ ᱜᱮ ᱢᱮᱱᱟᱭᱟ᱾ ᱟᱯᱥᱳᱥ ᱡᱮᱛᱟᱭ, ᱠᱟᱥ ᱩᱭᱦᱟᱹᱨ᱾ ᱱᱚᱣᱟ ᱟᱲᱮ ᱥᱮᱱ ᱠᱷᱚᱱ ᱱᱚᱝᱠᱟ ᱧᱮᱞᱚᱜ ᱠᱟᱱᱟ᱾ ᱱᱮᱛᱟᱨ ᱫᱚ ᱱᱚᱜᱼᱚ ᱱᱚᱝᱠᱟ ᱵᱳᱨᱰ ᱠᱚ ᱞᱟᱜᱟᱣ ᱟᱠᱟᱫᱼᱟ, ᱱᱚᱝᱠᱟ ᱡᱮ ᱟᱹᱪᱩᱨᱚᱜ ᱦᱩᱭᱩᱜᱼᱟ, ᱯᱩᱨᱟᱹ 900 ᱢᱤᱴᱟᱨ ᱯᱚᱨᱮ ᱜᱮᱴ ᱧᱟᱢᱚᱜᱼᱟ ᱮᱱᱛᱮ᱾ ᱯᱟᱹᱦᱤᱞ ᱫᱚ ᱦᱟᱱᱮ ᱦᱟᱸᱰᱮ ᱜᱮ ᱜᱮᱴ ᱛᱟᱦᱮᱸ ᱞᱮᱱᱟ, ᱚᱱᱮ ᱚᱸᱰᱮ ᱜᱮᱴ ᱛᱟᱦᱮᱸ ᱞᱮᱱᱟ ᱡᱩ ᱵᱟᱠᱷᱨᱟ᱾ ᱟᱨ ᱱᱤᱛᱚᱜ ᱫᱚ ᱱᱚᱣᱟ ᱟᱲᱮ ᱟᱹᱪᱩᱨ ᱦᱩᱭ ᱠᱟᱱᱟ, ᱡᱩ ᱜᱮᱴ ᱨᱮ ᱵᱚᱞᱚᱜ ᱟᱵᱚᱱ᱾ ᱪᱚᱞᱚ ᱛᱚᱵᱮ ᱡᱩ ᱱᱤᱛᱚᱜ᱾ ᱚᱱᱠᱟ ᱧᱮᱞ ᱯᱮ, ᱛᱟᱭᱱᱚᱢ ᱥᱮᱫ ᱨᱮ ᱡᱩ ᱢᱮᱱᱟᱜᱼᱟ᱾ ᱱᱚᱜᱼᱚᱭ ᱡᱩ ᱜᱮᱴ᱾ ᱜᱟᱹᱰᱤ ᱛᱟᱞᱮ ᱯᱟᱨᱠᱤᱝ ᱠᱟᱫᱟ ᱦᱟᱱᱛᱮ ᱨᱮ᱾ ᱟᱨ ᱱᱤᱛᱚᱜ ᱫᱚ ᱵᱚᱞᱚᱜ ᱦᱩᱭᱩᱜᱼᱟ ᱡᱩ᱾ ᱪᱚᱞᱚ ᱛᱚᱵᱮ᱾ ᱦᱟᱱᱛᱮ ᱴᱤᱠᱤᱴ ᱠᱟᱴᱟᱜ ᱠᱟᱱᱟ᱾ ᱴᱤᱠᱤᱴ ᱠᱟᱣᱩᱱᱴᱟᱨ ᱥᱩᱵᱟᱦ 9 ᱵᱟᱡᱮ ᱠᱷᱚᱱ 4:30 ᱵᱟᱡᱮ ᱫᱷᱟᱹᱵᱤᱡ ᱜᱮ ᱠᱷᱩᱞᱟᱹ ᱛᱟᱦᱮᱱᱟ᱾ ᱟᱰᱟᱞᱴ 50 ᱴᱟᱠᱟ, ᱥᱮᱬᱟ ᱦᱚᱲ ᱠᱚᱣᱟᱜ, ᱪᱟᱭᱤᱞᱰ ᱵᱟᱠᱷᱨᱟ 30 ᱨᱩᱯᱤᱥ᱾ ᱪᱚᱞᱚ ᱴᱷᱤᱠ ᱜᱮᱭᱟ, ᱟᱨ ᱠᱮᱢᱮᱨᱟ ᱡᱩᱫᱤ ᱯᱮ ᱤᱭᱩᱡᱽ ᱠᱷᱟᱱ 100 ᱨᱩᱯᱤᱥ᱾ ᱛᱟᱨᱯᱚᱨ ᱵᱮᱥ ᱛᱚ ᱟᱨ ᱵᱚᱞᱚᱭᱮᱱᱟᱞᱮ᱾ ᱪᱚᱞᱚ, ᱡᱟᱦᱟᱸᱭ ᱠᱚ ᱡᱩᱫᱤ ᱚᱱᱠᱟ ᱛᱟᱲᱟᱢ ᱵᱟᱯᱮ ᱫᱟᱲᱮᱭᱟᱜᱼᱟ, ᱟᱨ ᱱᱚᱝᱠᱟ ᱢᱮᱱᱟᱜᱼᱟ ᱜᱟᱹᱰᱤ ᱞᱟᱹᱜᱤᱫ, ᱚᱱᱟ ᱟᱞᱟᱜᱽ ᱪᱟᱨᱡᱽ ᱞᱟᱜᱟᱜᱼᱟ᱾ कैसे चार्ज लेते हैं गाड़ी का? देखिए, लिखा हुआ सारा सिस्टम। अच्छा, 50 रुपया वन पर्सन, वही है टिकट। कितना बड़ा है जू तो, जो गाड़ी लेके घूमेंगे। ᱡᱩ ᱨᱮᱱᱟᱜ ᱮᱱᱴᱨᱤ ᱜᱮᱴ ᱨᱮᱞᱮ ᱮᱱᱴᱨᱤ ᱞᱟᱹᱜᱤᱫ᱾ ᱛᱚ ᱪᱮᱛᱟᱱ ᱨᱮ ᱢᱮᱱᱟᱜᱼᱟ, ᱢᱚᱥᱛ ᱴᱟᱭᱤᱯ ᱨᱮ ᱚᱞ ᱠᱚᱨᱟ ᱢᱮᱱᱟᱜᱼᱟ, ᱡᱩ, ᱴᱟᱴᱟ ᱥᱴᱤᱞ ᱡᱩᱞᱚᱡᱤᱠᱟᱞ ᱯᱟᱨᱠ᱾ ᱪᱚᱞᱚ ᱛᱚᱵᱮ ᱵᱷᱤᱛᱤᱨ ᱥᱮᱱ ᱵᱚ ᱵᱚᱞᱚᱜᱼᱟ᱾ ᱜᱟᱛᱮ ᱠᱚᱠᱚ ᱢᱟᱲᱟᱝ ᱮᱱᱟ, ᱤᱧ ᱛᱟᱭᱚᱢ ᱟᱠᱟᱱᱟᱹᱧ, ᱮᱠᱞᱟ ᱜᱮ ᱵᱷᱤᱰᱤᱭᱳ ᱠᱚᱧ ᱵᱮᱱᱟᱣᱮᱫᱼᱟ᱾ ᱟᱨ ᱱᱚᱛᱮ ᱨᱮ ᱫᱟᱜ ᱠᱚ ᱯᱩᱨᱟᱹ ᱯᱟᱹᱥᱤᱨᱚᱜ ᱠᱟᱱᱟ, ᱢᱟᱱᱮ ᱪᱚᱴ ᱥᱮᱱ᱾ ᱛᱚ ᱦᱚᱲ ᱠᱚ ᱫᱚᱢᱮ ᱠᱚ ᱦᱮᱡ ᱟᱠᱟᱱᱟ᱾ ᱚᱱᱠᱟ ᱡᱟᱭᱜᱟ ᱢᱮᱱᱟᱜᱼᱟ᱾ ᱚ, ᱵᱟ, ᱟᱹᱰᱤ ᱱᱟᱯᱟᱭ᱾ ᱱᱚᱝᱠᱟ ᱫᱟᱜ ᱠᱚ ᱦᱤᱡᱩᱜ ᱠᱟᱱᱟ᱾ ᱱᱤᱛᱚᱜ ᱦᱮᱡ ᱟᱠᱟᱱᱟᱞᱮ ᱢᱟᱜᱟᱨᱢᱟᱪᱷ ᱧᱮᱞ᱾ ᱟᱨᱮ ᱵᱟᱯ ᱨᱮ ᱵᱟᱯ, ᱧᱮᱞ ᱠᱚᱯᱮ ᱦᱟᱱᱮ ᱟᱹᱰᱤ ᱠᱷᱟᱛᱟᱨᱱᱟᱠ ᱠᱨᱚᱠᱳᱰᱟᱭᱤᱞ᱾ ᱢᱟᱜᱟᱨᱢᱟᱪᱷ ᱢᱮᱱᱟᱜ ᱩᱱᱠᱤᱱ ᱵᱟᱨᱭᱟ ᱫᱚ ᱥᱟᱱᱛ ᱨᱮᱜᱮ ᱢᱮᱱᱟᱜ ᱠᱤᱱᱟ ᱟᱨ ᱢᱤᱫᱴᱟᱝ ᱩᱱᱤ ᱧᱮᱞᱮ ᱯᱮ ᱯᱟᱭᱨᱟ ᱵᱟᱲᱟᱭ ᱠᱟᱱᱟᱭ᱾ ᱱᱩᱠᱩᱣᱟᱜ ᱡᱟᱵᱲᱟ ᱨᱮ ᱢᱤᱫ ᱫᱷᱟᱣ ᱯᱷᱟᱥᱟᱭᱮᱱᱟᱢ ᱠᱷᱟᱱ ᱵᱟᱥ, ᱠᱟᱢ ᱛᱟᱢᱟᱢ᱾ ᱪᱩᱯᱪᱟᱯ ᱦᱮᱱᱟᱜ ᱠᱤᱱᱟ᱾ ᱫᱚ ᱛᱚ ᱟᱨᱟᱢ ᱟᱹᱭᱠᱟᱹᱣ ᱠᱟᱱᱟ᱾ ᱰᱷᱟᱞᱟᱭ ᱠᱟᱛᱮ ᱠᱚ ᱵᱮᱱᱟᱣ ᱟᱠᱟᱫᱮᱭᱟ ᱮᱠᱫᱚᱢ ᱢᱟᱜᱟᱨᱢᱟᱪᱷ ᱞᱮᱠᱟ᱾ ᱢᱚᱪᱟ ᱨᱮ ᱤᱧᱟᱹᱜ ᱵᱚᱦᱚᱜ ᱟᱨᱟᱢ ᱥᱮ ᱥᱟᱵ ᱜᱚᱫᱚᱜᱼᱟ᱾ ᱠᱩᱴᱩ ᱨᱮ ᱯᱩᱨᱟᱹ ᱠᱚ ᱠᱷᱟᱣᱟ ᱠᱟᱫᱮᱭᱟ ᱯᱞᱟᱥᱴᱤᱠ ᱠᱚ᱾ ᱚᱱᱛᱮ ᱨᱮ ᱢᱮᱱᱟᱜᱼᱟ᱾ ᱠᱟᱪᱷᱩᱣᱟ ᱠᱚ ᱵᱮᱱᱟᱣ ᱠᱟᱫᱟ ᱰᱷᱟᱞᱟᱭ ᱠᱟᱛᱮ᱾ ᱱᱚᱜᱼᱚ ᱱᱚᱝᱠᱟ ᱢᱮᱱᱟᱜᱼᱟ, ᱮᱠᱫᱚᱢ ᱡᱚᱝᱜᱚᱞ ᱡᱚᱝᱜᱚᱞ ᱜᱮ, ᱮᱠᱫᱚᱢ ᱵᱩᱨᱩ ᱞᱮᱠᱟ ᱧᱮᱞᱚᱜ ᱠᱟᱱᱟ᱾ ᱚᱱᱠᱟ ᱡᱮ ᱦᱚᱨ ᱢᱮᱱᱟᱜᱼᱟ, ᱢᱟᱲᱟᱝ ᱥᱮᱱ ᱵᱚ ᱪᱟᱞᱟᱜᱼᱟ, ᱧᱮᱞᱟᱵᱚᱱ᱾ ᱟᱨ ᱱᱚᱜᱼᱚ ᱱᱚᱝᱠᱟ ᱜᱟᱹᱰᱤ ᱠᱚᱛᱮ ᱠᱚ ᱪᱟᱞᱟᱜᱼᱟ᱾ ᱡᱟᱦᱟᱸᱭ ᱠᱚ ᱡᱩᱫᱤ ᱚᱱᱠᱟ ᱵᱩᱠ ᱥᱟᱱᱟ ᱯᱮᱭᱟ ᱠᱷᱟᱱ᱾ ᱚᱸᱰᱮ ᱪᱤᱞᱤ ᱪᱚᱝ ᱢᱮᱱᱟᱭᱟ᱾ ᱦᱮᱭ, ᱵᱷᱟᱞᱩ ᱠᱟᱱᱟᱭ, ᱵᱟᱦᱨᱮ ᱨᱮᱜᱮ ᱢᱮᱱᱟᱭᱟ᱾ ᱧᱮᱞ ᱧᱟᱢ ᱠᱮᱫᱮᱭᱟ ᱯᱮ ᱵᱷᱟᱞᱩ? ᱱᱤᱭ ᱧᱮᱞᱮ ᱯᱮ ᱵᱷᱟᱞᱩ᱾ ᱵᱷᱟᱞᱩ ᱵᱟᱝ ᱠᱟᱱᱟᱭ᱾ ᱪᱤᱞᱤ ᱠᱟᱱᱟᱭ ᱩᱱᱤ? ᱵᱩᱡᱷᱟᱹᱣ ᱵᱟᱝ ᱵᱩᱡᱷᱟᱹᱜ ᱠᱟᱱᱟ᱾ ᱥᱩᱨ ᱠᱷᱚᱱ ᱵᱚᱱ ᱧᱮᱞᱮᱭᱟ᱾ ᱵᱷᱟᱞᱩ ᱜᱮ ᱠᱟᱱᱟᱭ ᱯᱟᱞᱮ᱾ ᱪᱚᱞᱚ ᱛᱚᱵᱮ ᱧᱮᱞ᱾ ᱵᱷᱟᱞᱩ ᱠᱟᱱᱟᱭ, ᱥᱞᱚᱛᱷ ᱵᱤᱭᱟᱨ᱾ खेले आराम से। अगर गलती से ये वाला फांद गया। नहीं, नहीं फांद सकता है। उसका शरीर इतना भारी है ना कि वो नहीं फांद सकता। इसीलिए ऐसे ही छोड़ दिया है, नहीं तो फिर वो तो आ जाएगा इधर आदमी की तरफ। क्या बात कर रहे हैं? ᱧᱮᱞ ᱯᱮ ᱵᱷᱟᱞᱩ, ᱵᱷᱟᱞᱩ, ᱵᱷᱟᱞᱩ᱾ ᱠᱷᱟᱛᱟᱨᱱᱟᱠ ᱴᱟᱭᱤᱯ ᱨᱮ ᱧᱮᱞᱚᱜ ᱠᱟᱱᱟ᱾ ᱠᱟᱹᱴᱤᱡ ᱡᱩᱢ ᱠᱟᱱᱟ, ᱪᱤᱱᱦᱟᱹᱜ ᱠᱟᱱᱟ ᱥᱮ ᱵᱟᱝ? ᱰᱷᱮᱨ ᱡᱩᱢ ᱞᱮᱠᱷᱟᱱ ᱯᱚᱥᱟᱜᱚᱜ ᱠᱟᱱᱟ᱾ ᱧᱮᱞ ᱯᱮ ᱵᱷᱟᱞᱩ᱾ अरे, तो वो चाहे तो पेड़ भी गिरा के, हाँ। ᱚᱱᱠᱟ ᱢᱮᱱᱟᱜᱼᱟ, ᱮᱠᱫᱚᱢ ᱯᱷᱟᱸᱠᱟ ᱨᱮᱜᱮ ᱠᱚ ᱫᱚᱦᱚ ᱟᱠᱟᱫᱮᱭᱟ᱾ ᱱᱚᱜᱼᱚᱭ ᱱᱚᱝᱠᱟ ᱨᱟᱥᱛᱟ, ᱟᱨ ᱱᱚᱣᱟ ᱠᱚᱨᱮ ᱟᱞᱮ ᱢᱮᱱᱟᱜ ᱞᱮᱭᱟ, ᱟᱨ ᱱᱚᱜᱼᱚᱭ ᱱᱚᱰᱮ ᱵᱷᱟᱞᱩ᱾ ᱢᱟᱱᱮ ᱵᱮᱥᱤ ᱡᱷᱟᱹᱞ ᱫᱚ ᱵᱟᱹᱱᱩᱜᱼᱟ, ᱵᱟᱭ ᱫᱚᱱ ᱵᱟᱲᱟᱭᱟ ᱚᱵᱚᱥᱥᱚ᱾ ᱱᱚᱰᱮ ᱱᱟᱞᱟ ᱢᱮᱱᱟᱜᱼᱟ ᱢᱤᱫᱴᱟᱝ, ᱱᱟᱞᱟ ᱴᱟᱜ ᱯᱟᱨᱚᱢ ᱫᱟᱲᱮᱭᱟᱜᱼᱟ, ᱛᱚᱵᱮ ᱛᱚ ᱱᱚᱛᱮ ᱦᱤᱡᱩᱜᱼᱟ ᱦᱚᱲ ᱥᱮᱱ᱾ ᱟᱨᱮ ᱵᱟᱯ ᱨᱮ, ᱟᱭ ᱧᱮᱞᱮ ᱯᱮ, ᱟᱹᱰᱤ ᱢᱟᱨᱟᱝ ᱡᱟᱱᱣᱟᱨ ᱠᱟᱱᱟᱭ᱾ ᱠᱟᱹᱦᱩ ᱠᱚᱛᱮ ᱡᱚᱢᱮᱫ ᱛᱟᱭᱟ ᱠᱚ ᱱᱤᱭᱟᱹ ᱪᱟᱨᱟ ᱠᱚ᱾ ᱱᱚᱰᱮ ᱢᱤᱫᱴᱟᱝ ᱢᱮᱱᱟᱭᱟ᱾ ᱧᱮᱞ ᱯᱮ ᱛᱤᱱᱟᱹᱜ ᱥᱮᱬᱟ ᱜᱮᱭᱟ᱾ ऐसे चल रहा तो अच्छा लगेगा। ᱪᱤᱞᱤ ᱠᱟᱱᱟ? ᱧᱮᱞ ᱦᱩᱭᱩᱜᱼᱟ ᱚᱱᱟ ᱵᱳᱨᱰ ᱨᱮ, ᱮᱱᱠᱷᱟᱱ ᱫᱚ ᱵᱟᱲᱟᱭᱚᱜ ᱠᱟᱱᱟ ᱪᱤᱞᱤ ᱠᱟᱱᱟ᱾ ᱥᱚᱥᱛᱚᱨ ᱢᱩᱨᱜᱽ ᱞᱮᱠᱟᱱᱤᱡ ᱠᱟᱱᱟ ᱠᱚ, ᱪᱤᱞᱤ ᱪᱚᱝ ᱠᱟᱱᱟ ᱠᱚ᱾ ᱩᱱᱟᱹᱜ ᱵᱟᱝ ᱵᱟᱲᱟᱭ᱾ ᱚᱸᱰᱮ ᱢᱮᱱᱟᱜ ᱠᱚᱣᱟ ᱢᱟᱨᱟᱜ᱾ ᱥᱚᱠᱛᱚ ᱜᱟᱱ ᱢᱮᱱᱟᱜ ᱠᱚᱣᱟ ᱩᱱᱠᱩ ᱢᱟᱨᱟᱜ᱾ ᱱᱩᱱᱠᱩ ᱢᱟᱨᱟᱜ ᱠᱟᱱᱟ ᱠᱚ, ᱱᱚᱰᱮ ᱚᱞ ᱢᱮᱱᱟᱜᱼᱟ ᱩᱱᱠᱩᱣᱟᱜ ᱧᱩᱛᱩᱢ ᱠᱚ᱾ ᱛᱚ ᱦᱮᱡ ᱦᱩᱭ ᱠᱟᱱᱟ ᱦᱤᱨᱚᱱ ᱡᱟᱭᱜᱟ ᱨᱮ᱾ ᱱᱚᱰᱮ ᱢᱮᱱᱟᱜ ᱠᱟᱠᱟᱲ ᱢᱮᱱᱟᱜ ᱠᱚ ᱵᱷᱚᱠᱱᱮ ᱣᱟᱞᱟ ᱦᱤᱨᱚᱱ᱾ ᱢᱟ, ᱧᱮᱞᱮᱭᱟ ᱵᱚᱱ ᱠᱟᱹᱴᱤᱡ ᱪᱮᱫ ᱞᱮᱠᱟ ᱵᱷᱚᱠᱱᱮ ᱣᱟᱞᱟ ᱦᱤᱨᱚᱱ᱾ ᱦᱚᱸ, ᱱᱩᱠᱩ ᱢᱟ ᱧᱟᱢᱚᱜ ᱟᱠᱚ ᱫᱚᱞᱢᱟ ᱵᱩᱨᱩ ᱨᱮ ᱯᱩᱨᱟᱹ᱾ ᱪᱮᱫ ᱞᱮᱠᱟ ᱪᱚᱝ ᱠᱚ ᱵᱷᱚᱸᱠᱟᱭᱟ, ᱠᱩᱠᱩᱨ ᱞᱮᱠᱟ ᱥᱮ ᱪᱮᱫ? ᱚᱱᱠᱟ ᱠᱚ ᱢᱮᱱ, ᱚᱞ ᱢᱮᱱᱟᱜᱼᱟ ᱚᱱᱠᱟ ᱵᱷᱚᱠᱱᱮ ᱣᱟᱞᱟ ᱦᱤᱨᱚᱱ᱾ ᱢᱮᱱᱟᱜ ᱠᱚᱣᱟ ᱦᱟᱱᱟ ᱠᱚᱨᱮ᱾ ᱠᱚ ᱟᱞᱮ ᱵᱩᱨᱩ ᱠᱚᱨᱮ ᱦᱚᱸᱠᱚ ᱧᱟᱢᱚᱜᱼᱟ, ᱩᱱᱠᱩ ᱦᱚᱨᱤᱱ ᱠᱚ ᱠᱟᱱᱟ ᱠᱚ᱾ ᱚᱱᱠᱟ ᱛᱤᱛᱞᱤ ᱠᱚᱠᱚ ᱵᱮᱱᱟᱣ ᱟᱠᱟᱫ ᱠᱚᱣᱟ ᱢᱮᱲᱦᱮᱫ ᱨᱤᱱᱤᱡ᱾ ᱢᱚᱥᱛ ᱴᱟᱭᱤᱯ᱾ चलिए, क्या है अंदर में यहाँ पे? तितली? चलो, पत्नी। ᱵᱟᱴᱟᱨᱯᱷᱞᱟᱭ ᱦᱟᱣᱩᱥ, ᱛᱤᱛᱞᱤ ᱜᱷᱚᱨ᱾ ᱟᱵᱚ ᱥᱟᱱᱛᱟᱲ ᱛᱮᱫᱚ ᱯᱟᱛᱱᱤ, ᱯᱟᱛᱱᱤ ᱚᱲᱟᱜ᱾ ᱪᱚᱞᱚ ᱧᱮᱞ ᱠᱚᱣᱟ ᱵᱚᱱ ᱱᱤᱛᱚᱜ ᱯᱟᱛᱱᱤ ᱚᱲᱟᱜ ᱪᱮᱫ ᱞᱮᱠᱟ ᱵᱚᱱ ᱧᱮᱞ ᱠᱚᱣᱟ, ᱪᱮᱫ ᱞᱮᱠᱟ ᱠᱚ ᱧᱮᱞᱚᱜ ᱠᱟᱱᱟ ᱯᱟᱛᱱᱤ ᱠᱚ᱾ ᱚᱱᱠᱟ ᱵᱳᱨᱰ ᱠᱚᱜᱮ ᱞᱟᱜᱟᱣ ᱢᱮᱱᱟᱜᱼᱟ᱾ ᱚᱠᱟ ᱞᱮᱠᱟ ᱛᱤᱡᱩ ᱠᱷᱚᱱ ᱯᱟᱹᱛᱱᱤ ᱠᱚ ᱵᱮᱱᱟᱜᱼᱟ, ᱚᱱᱟ ᱠᱚ᱾ चलिए, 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 चलिए। ᱱᱩᱭ ᱯᱩᱨᱟᱹ ᱢᱚᱫᱚᱫ ᱤᱧ ᱠᱟᱱᱟᱭ ᱵᱷᱟᱭ, ᱯᱩᱨᱟᱹ ᱢᱚᱫᱚᱫ ᱛᱮ ᱵᱷᱟᱭᱴᱟᱜ᱾ ᱱᱩᱭᱟᱜ ᱧᱩᱛᱩᱢ ᱟᱭᱩᱥ, ᱤᱧᱟᱹᱜ ᱜᱤᱫᱽᱨᱟᱹᱣᱟᱜ ᱧᱩᱛᱩᱢ ᱞᱮᱠᱟᱜᱮ ᱧᱩᱛᱩᱢ ᱛᱟᱭ ᱱᱩᱭᱟᱜ, ᱟᱭᱩᱥ᱾ ᱛᱮ ᱢᱮᱱᱟᱜᱼᱟ ᱵᱟᱦᱟ ᱫᱟᱨᱮ ᱠᱚ᱾ ᱠᱟᱹᱨᱠᱤ ᱯᱟᱛᱟ᱾ ᱥᱤᱱ ᱴᱟᱜ ᱱᱚᱜᱼᱚ ᱱᱚᱝᱠᱟ᱾ ᱟᱨ ᱠᱷᱟᱫᱟᱲ, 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 ᱠᱷᱟᱫᱟᱲ ᱟᱸᱡᱚᱢᱚᱜ ᱠᱟᱱᱟ, ᱱᱚᱜᱼᱚ ᱱᱟ ᱠᱷᱟᱹᱛᱤᱨ᱾ ᱱᱚᱸᱰᱮ ᱢᱮᱱᱟᱜᱼᱟ᱾ ᱫᱟᱜ ᱠᱚ ᱞᱤᱸᱜᱤᱱ ᱠᱟᱱᱟ᱾ ᱱᱤᱱᱟᱹᱜ ᱜᱮ ᱱᱚᱰᱮ ᱞᱮᱠᱟᱱ ᱵᱚᱦᱩᱛ ᱠᱞᱤᱭᱟᱨ ᱯᱷᱳᱴᱳ ᱨᱟᱠᱟᱵ ᱠᱟᱱᱟ᱾ ᱵᱟᱥ ᱤᱱᱟᱹᱜ ᱜᱮ, ᱟᱨ ᱪᱮᱫ ᱦᱚᱸ ᱵᱟᱹᱱᱩᱜᱼᱟ᱾ ᱚᱠᱟ ᱯᱚᱨᱤᱠᱠᱷᱟ ᱨᱮᱜᱮ ᱛᱟᱦᱮᱸ ᱞᱮᱱᱟ᱾ ᱟᱨ ᱱᱚᱰᱮ ᱵᱚ ᱥᱮᱴᱮᱨ ᱟᱠᱟᱱᱟ᱾ ᱱᱚᱰᱮ ᱵᱚᱱ ᱧᱮᱞ ᱠᱚᱣᱟ ᱪᱤᱞᱤ ᱢᱮᱱᱟᱜᱼᱟ᱾ ᱪᱤᱞᱤ ᱦᱚᱸ ᱯᱟᱞᱮ ᱵᱟᱹᱱᱩᱜᱼᱟ, ᱮᱠᱫᱚᱢ ᱠᱷᱟᱹᱞᱤ ᱠᱷᱟᱹᱞᱤ ᱜᱮ ᱧᱮᱞᱚᱜ ᱠᱟᱱᱟ᱾ ᱟᱨᱮ ᱵᱟᱯ ᱨᱮ᱾ ᱱᱩᱭ ᱱᱚᱰᱮ ᱢᱮᱱᱟᱭᱟ ᱱᱚᱛᱮ ᱨᱮ᱾ ᱱᱩᱭ ᱱᱚᱝᱠᱟ ᱨᱮ ᱧᱮᱞᱚᱜ ᱠᱟᱱᱟ ᱦᱩᱰᱤᱧ, ᱞᱮᱠᱤᱱ ᱵᱚᱦᱩᱛ ᱥᱮᱬᱟ ᱜᱮᱭᱟᱭ᱾ ᱡᱚᱵᱮ ᱠᱟᱱᱟᱭ ᱠᱟᱹᱴᱤᱡ ᱫᱟᱜ ᱨᱮ᱾ ᱦᱤᱯᱯᱳ᱾ क्या बात कर रहे, बहुत तेज तैराक होते हैं। अरे, अभी यहीं पे रहूंगा यार, मतलब हो सकता है। भाई, ᱢᱮᱫ ᱫᱟᱜ ᱫᱚ ᱧᱮᱞ ᱯᱮ, ᱡᱩᱠᱩᱡ ᱨᱟᱠᱟᱵ, ᱡᱩᱠᱩᱡ ᱨᱟᱠᱟᱵ ᱞᱟᱲᱟᱭᱮᱫ ᱢᱮᱫ᱾ भाई, कभी तो साथ रह रहे थे भाई, भूल गया मेरे को भाई, भाई भूल गया था, ठीक है। बंदर जैसे कर दिया भाई, तो वो इधर आइए। ᱟᱨᱟᱢ ᱥᱮ ᱱᱤᱛᱚᱜ ᱟᱨᱟᱢ ᱨᱮ ᱠᱟᱹᱴᱤᱡ᱾ ᱵᱟᱭ ᱵᱮᱨᱮᱫ ᱠᱟᱱᱟ, ᱵᱮᱨᱮᱫ ᱞᱮᱠᱷᱟᱱ ᱵᱷᱟᱞᱮ ᱧᱮᱞ ᱠᱚᱜ ᱠᱮᱭᱟ᱾ ᱪᱮᱬᱮ ᱠᱚᱠᱚ ᱫᱚᱦᱚ ᱟᱠᱟᱫ ᱠᱚᱣᱟ᱾ ᱢᱤᱴᱷᱩ ᱞᱮᱠᱟ ᱧᱮᱞᱚᱜ ᱠᱟᱱᱟ, ᱢᱤᱴᱷᱩ ᱜᱮ ᱠᱟᱱᱟᱭ, ᱮᱴᱟᱜ ᱠᱟᱞᱟᱨ ᱵᱟᱞᱟ ᱢᱤᱴᱷᱩ ᱠᱟᱱᱟᱭ᱾ ᱵᱳᱨᱰ ᱠᱚᱦᱚᱸ ᱞᱟᱜᱟᱣ ᱵᱟᱹᱱᱩᱜᱼᱟ, ᱪᱤᱞᱤ ᱪᱮᱬᱮ ᱠᱚ ᱠᱟᱱᱟ ᱠᱚ ᱢᱮᱱᱛᱮ᱾ ᱧᱮᱞ ᱯᱮ, ᱯᱩᱸᱰ ᱥᱤᱢ, ᱥᱤᱢ ᱫᱚ ᱵᱟᱝ ᱠᱟᱱᱟᱭ, ᱪᱮᱬᱮ ᱠᱟᱱᱟᱭ᱾ वो वाला पंछी। रंगीन पंछी। ᱯᱩᱸᱰ ᱯᱩᱸᱰ ᱥᱤᱢ᱾ ᱥᱤᱢ ᱫᱚ ᱵᱟᱝ ᱠᱟᱱᱟᱭ, ᱪᱤᱞᱤ ᱪᱮᱬᱮ ᱪᱚᱝ ᱠᱟᱱ ᱜᱮᱭᱟ᱾ ᱟᱨ ᱱᱚᱛᱮ ᱞᱟᱛᱟᱨ ᱥᱮᱱ ᱨᱮ ᱦᱟᱥᱟ ᱦᱟᱥᱟ᱾ ᱟᱨ ᱩᱱᱤ ᱯᱩᱸᱰᱤᱡ ᱴᱷᱮᱡ, ᱩᱱᱤ ᱴᱷᱮᱡ ᱢᱚᱥᱛ ᱧᱮᱞᱚᱜ ᱠᱟᱱᱟᱭ, ᱥᱟᱫᱟ ᱥᱟᱫᱟ, ᱮᱠᱫᱚᱢ ᱵᱞᱮᱠ ᱮᱱᱰ ᱦᱳᱣᱟᱭᱤᱴ᱾ ᱱᱚᱜᱼᱚᱭ ᱱᱚᱰᱮ ᱵᱳᱨᱰ ᱞᱟᱜᱟᱣ ᱢᱮᱱᱟᱜᱼᱟ, ᱪᱤᱞᱤ ᱠᱟᱱᱟ ᱠᱚ ᱢᱮᱱᱛᱮ, ᱥᱤᱞᱣᱟᱨ ᱯᱮᱥᱮᱱᱴ᱾ ᱪᱤᱞᱤ ᱠᱚ ᱠᱟᱱᱟ ᱠᱚ? ᱟᱨ ᱧᱮᱞ ᱯᱮ ᱦᱟᱱᱛᱮ, ᱟᱨᱚ ᱟᱞᱟᱜᱽ ᱠᱟᱞᱟᱨ ᱣᱟᱞᱟ ᱢᱤᱫᱴᱟᱝ ᱢᱮᱱᱟᱭᱟ ᱪᱮᱬᱮ᱾ ᱵᱚᱦᱩᱛ ᱠᱷᱟᱛᱟᱨᱱᱟᱠ ᱠᱷᱟᱛᱟᱨᱱᱟᱠ ᱪᱮᱬᱮ ᱢᱮᱱᱟᱜ ᱠᱚᱣᱟ᱾ ᱜᱳᱞᱰᱮᱱ, ᱥᱩᱱᱮᱦᱨᱟ ᱯᱷᱤᱡᱮᱱᱴ᱾ ᱱᱚᱝᱠᱟ ᱢᱮᱱᱟᱜ ᱠᱚᱣᱟ᱾ देखो इधर। ᱡᱤᱱᱤᱥ ᱫᱚ ᱥᱤᱢ ᱠᱟᱱᱟ ᱠᱚ᱾ ᱩᱱᱠᱩ ᱧᱮᱞ ᱠᱚᱯᱮ ᱥᱤᱢ, ᱵᱩᱨᱩ ᱥᱤᱢ᱾ ᱱᱚᱛᱮ ᱨᱮᱦᱚᱸ ᱢᱮᱱᱟᱜ ᱠᱚᱣᱟ ᱪᱮᱬᱮ ᱠᱚ, ᱯᱩᱨᱟᱹ ᱠᱚ ᱨᱟᱜᱮᱜᱼᱟ ᱩᱱᱠᱩ᱾ ᱮᱴᱟᱜ ᱠᱟᱞᱟᱨ ᱨᱤᱱᱤᱡ ᱜᱮ ᱢᱮᱱᱟᱜ ᱠᱚᱣᱟ, ᱡᱚᱛᱚ ᱨᱚᱝ ᱵᱮᱨᱚᱝᱜᱟ ᱪᱮᱬᱮ, ᱯᱩᱸᱲᱤ, ᱟᱨᱟᱜ ᱜᱮ, ᱥᱟᱥᱟᱝ ᱜᱮ᱾ ᱪᱚᱞᱚ, ᱧᱮᱞ ᱠᱚᱣᱟ ᱵᱚᱱ᱾ ᱱᱚᱰᱮ ᱢᱮᱱᱟᱭᱟ ᱦᱟᱹᱛᱤ᱾ ᱫᱚᱠᱟᱱ ᱠᱟᱱᱟ ᱱᱚᱣᱟ ᱫᱚ, ᱢᱟᱱᱮ, ᱟᱨ ᱪᱮᱛᱟᱱ ᱨᱮ ᱫᱮᱡ ᱠᱟᱛᱮ ᱯᱷᱳᱴᱳ ᱣᱚᱴᱳ ᱠᱷᱤᱪᱟᱹᱣ ᱵᱟᱲᱟᱜ ᱟᱠᱚ᱾ ᱱᱚᱰᱮ ᱯᱟᱞᱮ ᱡᱟᱦᱟᱱᱟᱜ ᱠᱟᱹᱴᱤᱡ ᱡᱚᱢ ᱦᱩᱭᱩᱜᱼᱟ᱾ ᱱᱚᱜᱼᱚ ᱱᱟᱛᱟᱭᱮᱱᱟ᱾ ᱡᱚᱛᱚ ᱦᱚᱲ ᱚᱱᱟ ᱜᱮ ᱦᱟᱛᱟᱣ ᱠᱟᱛᱮ ᱡᱚᱢ ᱦᱩᱭᱩᱜᱼᱟ ᱠᱟᱹᱴᱤᱡ ᱜᱟᱱ᱾ ᱩᱥᱠᱮ ᱵᱟᱫ ᱟᱨᱚ ᱵᱚᱱ ᱧᱮᱞ ᱠᱚᱣᱟ᱾ ᱱᱤᱛᱚᱜ ᱦᱩᱭᱩᱜ ᱠᱟᱱᱟ ᱦᱟᱹᱬᱩ ᱧᱮᱞ, ᱦᱟᱹᱬᱩ ᱢᱟᱱᱮ ᱵᱟᱱᱫᱟᱨ, ᱞᱟᱝᱜᱩᱨ, ᱦᱟᱱᱩᱢᱟᱱ ᱞᱟᱝᱜᱩᱨ᱾ ᱩᱱᱠᱩ ᱧᱮᱞ ᱠᱚᱯᱮ, ᱟᱵᱚ ᱫᱚᱵᱚ ᱢᱮᱛᱟ ᱠᱚᱣᱟ ᱵᱟᱸᱫᱚᱨ᱾ ᱵᱟᱵᱟ, ᱟᱵᱚ ᱫᱚ ᱜᱟᱹᱲᱤ ᱵᱚ ᱢᱮᱛᱟᱜᱼᱟ, ᱜᱟᱹᱲᱤ, ᱜᱟᱹᱲᱤ ᱠᱚ᱾ ᱦᱟᱱᱠᱤᱱ ᱦᱟᱱᱮ ᱪᱮᱛᱟᱱ ᱨᱮ ᱵᱟᱨᱭᱟ ᱠᱤᱱ ᱫᱩᱲᱩᱵ ᱟᱠᱟᱱᱟ, ᱧᱮᱞ ᱜᱮ ᱵᱟᱹᱧ ᱧᱮᱞ ᱟᱠᱟᱫ ᱠᱤᱱᱟ᱾ ᱦᱮᱡ ᱟᱞᱚ ᱠᱤᱱ ᱦᱤᱡᱩᱜ ᱢᱟ ᱱᱚᱛᱮ, ᱟᱭᱤᱥᱠᱨᱤᱢ ᱤᱧ ᱡᱚᱢᱮᱫᱼᱟ, ᱵᱟᱠᱷᱟᱱ ᱟᱭᱤᱥᱠᱨᱤᱢ ᱪᱷᱟᱲᱟ ᱞᱟᱹᱜᱤᱫ ᱠᱤᱱ ᱦᱤᱡᱩᱜ ᱠᱟᱱᱟ᱾ ᱚᱠᱟ ᱥᱮᱫ ᱨᱮ ᱢᱮᱱᱟᱜ ᱠᱚᱣᱟ ᱱᱩᱭ ᱫᱚ ᱛᱟᱹᱨᱩᱵ? ᱱᱚᱝᱠᱟ ᱵᱳᱨᱰ ᱞᱟᱜᱟᱣ ᱢᱮᱱᱟᱜᱼᱟ ᱱᱚᱰᱮ, ᱢᱟᱱᱮ ᱚᱵᱚᱥᱥᱳᱭ ᱱᱚᱣᱟ ᱠᱚᱨᱮ ᱜᱮ ᱢᱮᱱᱟᱜ ᱠᱚᱣᱟ ᱱᱟᱦᱟᱜ᱾ ᱧᱮᱞᱟᱵᱚᱱ ᱪᱚᱞᱚ᱾ ᱥᱟᱢᱵᱷᱟᱨ, ᱥᱟᱢᱵᱟᱨ, ᱥᱟᱢᱵᱟᱨ᱾ ᱫᱚᱞᱢᱟ ᱨᱮ ᱡᱟᱦᱟᱸᱭ ᱠᱚ ᱧᱟᱢᱚᱜᱼᱟ, ᱠᱚ ᱩᱱᱠᱩ ᱥᱟᱢᱵᱟᱨ ᱠᱚ ᱠᱟᱱᱟ ᱠᱚ᱾ ᱱᱚᱰᱮ ᱢᱮᱱᱟᱜ ᱠᱚᱣᱟ᱾ ᱱᱩᱠᱩ ᱫᱚ ᱰᱷᱮᱨ ᱧᱮᱞ ᱵᱟᱲᱟ ᱦᱩᱭᱱᱟ, ᱫᱚᱞᱢᱟ ᱠᱚᱨᱮ ᱦᱚᱸᱠᱚ ᱧᱟᱢ ᱵᱟᱲᱟ ᱟᱠᱟᱱᱟ᱾ ᱟᱨᱚ ᱮᱴᱟᱜ ᱪᱤᱞᱤ ᱠᱚ ᱧᱮᱞ ᱠᱚᱣᱟ᱾ ᱡᱮᱵᱽᱨᱟ, ᱡᱮᱵᱽᱨᱟ ᱨᱮᱱᱟᱜ ᱯᱚᱭᱮᱱᱴ, ᱟᱨᱮ, ᱦᱟᱱᱮ ᱦᱟᱸᱰᱮ ᱡᱮᱵᱽᱨᱟ ᱢᱮᱱᱟᱭᱟ, ᱟᱹᱰᱤ ᱡᱷᱟᱹᱞ ᱨᱮ ᱢᱮᱱᱟᱭᱟ ᱡᱮᱵᱽᱨᱟ᱾ ᱦᱟᱱᱮ ᱧᱮᱞᱮ ᱯᱮ, ᱠᱟᱹᱴᱤᱡ ᱦᱩᱰᱤᱧ ᱦᱩᱰᱤᱧ ᱧᱮᱞᱚᱜ ᱠᱟᱱᱟ᱾ ᱡᱩᱢ ᱞᱮᱠᱷᱟᱱ ᱯᱚᱥᱟᱜᱚᱜᱼᱟ᱾ ᱟᱹᱰᱤ ᱡᱷᱟᱹᱞ ᱨᱮ ᱢᱮᱱᱟᱭᱟ᱾ ᱵᱚᱦᱩᱛ ᱛᱟᱲᱟᱢ ᱦᱩᱭᱩᱜᱼᱟ᱾ ᱜᱟᱹᱰᱤ ᱫᱚ ᱪᱮᱫ ᱞᱟᱹᱜᱤᱫ ᱜᱟᱹᱰᱤ ᱛᱟᱦᱮᱸ ᱠᱚ, ᱚᱱᱟ ᱱᱤᱛᱚᱜ ᱤᱧ ᱵᱟᱲᱟᱭ ᱠᱮᱫ ᱛᱟᱲᱟᱢ ᱯᱚᱨᱮ᱾ ᱧᱮᱞ ᱜᱮᱭᱟ ᱵᱷᱟᱭ, ᱠᱚᱥᱴᱚ ᱵᱩᱡᱷᱟᱹᱜ ᱠᱟᱱ ᱜᱮᱭᱟ ᱛᱟᱲᱟᱢ ᱨᱮ᱾ ᱟᱨ ᱱᱤᱛᱚᱜ ᱥᱮᱴᱮᱨ ᱠᱟᱱᱟ ᱵᱚᱱ ᱛᱟᱹᱨᱩᱵ ᱵᱟᱞᱟ ᱡᱟᱭᱜᱟ ᱨᱮ᱾ ᱟᱹᱰᱤ ᱠᱷᱟᱛᱟᱨᱱᱟᱠ ᱡᱟᱭᱜᱟ ᱵᱚᱱ ᱥᱮᱴᱮᱨ ᱠᱟᱱᱟ ᱱᱤᱛᱚᱜ᱾ ᱚᱠᱟ ᱥᱮᱱ ᱨᱮ ᱢᱮᱱᱟᱭᱟ? ᱚᱠᱟ ᱥᱮᱱ ᱨᱮ? ᱚᱠᱟ ᱥᱮᱱ ᱨᱮ ᱢᱮᱱᱟᱭᱟ? ᱚᱠᱟᱨᱮ ᱵᱟᱭ ᱧᱮᱞᱚᱜ ᱠᱟᱱᱟ? ᱢᱮᱱᱟᱭᱟ ᱥᱮ ᱵᱟᱝ? ᱥᱮ ᱚᱱᱟ ᱜᱩᱯᱷᱟ ᱨᱮ ᱵᱚᱞᱚ ᱟᱠᱟᱱᱟᱭ? गुफा में तो नहीं घुस गया वहाँ पे, गुफा सब है। मेरे को देख के डर गया। वो देखो, उधर सोया हुआ है। हैं? सोया हुआ है। अच्छा, यहाँ है, बाप रे। भाई, उठ जा। तेरा भाई आया है। साला। उठ जा यार। ᱟᱹᱰᱤ ᱠᱷᱟᱛᱟᱨᱱᱟᱠ ᱱᱚᱰᱮ ᱡᱟᱹᱯᱤᱫ ᱟᱠᱟᱫᱟᱭ᱾ ᱧᱮᱞ ᱜᱮ ᱵᱟᱝ ᱧᱮᱞᱚᱜ, ᱫᱷᱤᱨᱤ ᱞᱮᱠᱟᱭ ᱧᱮᱞᱚᱜ ᱠᱟᱱᱟ᱾ ᱵᱩᱨᱩ ᱠᱚᱨᱮ ᱦᱚᱸ ᱡᱩᱫᱤ ᱠᱚ ᱧᱮᱞᱮᱭᱟ ᱠᱷᱟᱱ ᱵᱟᱠᱚ ᱧᱮᱞ ᱧᱟᱢᱮᱭᱟ᱾ ᱢᱤᱫᱴᱟᱝ ᱜᱮ ᱯᱟᱞᱮ᱾ ᱩᱱᱤ ᱛᱟᱹᱨᱩᱵ ᱴᱟᱜ ᱫᱚ ᱛᱟᱦᱮᱸ ᱞᱮᱱᱟ ᱫᱚᱠᱠᱷᱤᱱ ᱟᱯᱷᱨᱤᱠᱤ ᱛᱟᱹᱨᱩᱵ ᱥᱮᱨ ᱢᱟᱱᱮ᱾ ᱛᱮᱦᱮᱧ ᱧᱮᱞ ᱫᱚ ᱦᱩᱭᱩᱜ ᱠᱟᱱᱟ, ᱞᱮᱠᱤᱱ ᱛᱟᱲᱟᱢ ᱵᱟᱠᱚ ᱛᱟᱲᱟᱢ ᱵᱟᱲᱟᱭᱮᱫᱼᱟ, ᱚᱱᱟᱛᱮ ᱠᱟᱹᱴᱤᱡ ᱤᱭᱟᱹ ᱵᱟᱭ ᱵᱩᱡᱷᱟᱹᱜ ᱠᱟᱱᱟ᱾ ᱱᱚᱰᱮ ᱠᱚ ᱵᱮᱱᱟᱣ ᱟᱠᱟᱫᱮᱭᱟ ᱚᱠᱴᱳᱯᱟᱥ, ᱫᱷᱤᱨᱤ ᱠᱚᱛᱮ ᱠᱚ ᱵᱮᱱᱟᱣ ᱟᱠᱟᱫᱮᱭᱟ᱾ ᱦᱟᱹᱱᱤ ᱛᱟᱹᱨᱩᱵ, ᱵᱟᱯᱨᱮ, ᱦᱟᱱᱛᱮ ᱦᱚᱲ ᱠᱚᱠᱚ ᱫᱩᱲᱩᱵ ᱵᱟᱲᱟ ᱟᱠᱟᱱᱟ᱾ ᱧᱮᱞᱮᱭᱟ ᱵᱚᱱ, ᱪᱚᱞᱚ, ᱛᱟᱹᱨᱩᱵ, ᱴᱟᱭᱜᱟᱨ᱾ खुलवा रहा है, खोलो। ᱧᱮᱞᱮ ᱯᱮ᱾ ᱨᱮᱸᱜᱮᱡ ᱟᱠᱟᱫᱮᱭᱟ᱾ ᱡᱚᱢ ᱞᱟᱹᱜᱤᱫ ᱱᱤᱛᱚᱜ ᱩᱱᱤ ᱦᱚᱸ ᱵᱮᱪᱟᱨᱟ ᱪᱤᱠᱟᱹᱭᱟ? ᱛᱤᱱᱟᱹᱜ ᱢᱟᱨᱟᱝ ᱧᱮᱞᱮ ᱯᱮ᱾ ᱦᱚᱲ ᱠᱚ ᱡᱩᱫᱤ, ᱟᱢ ᱫᱚ ᱦᱚᱲ ᱠᱚᱫᱚ ᱡᱚᱛᱚ ᱢᱤᱫ ᱮᱭ ᱞᱟᱪᱟᱨᱮ ᱪᱟᱵᱟ ᱢᱮᱭᱟ᱾ इधर भी एक है। ᱡᱷᱤᱡ ᱮ ᱩᱱᱤ ᱨᱮᱸᱜᱮᱡ ᱟᱠᱟᱫᱮᱭᱟ, ᱱᱤᱛᱚᱜ ᱴᱟᱭᱤᱢ ᱦᱩᱭᱮᱱ ᱛᱟᱭᱟ ᱡᱚᱢ ᱞᱟᱹᱜᱤᱫ᱾ ᱦᱟᱱᱮ ᱦᱟᱱᱮ ᱦᱟᱸᱰᱮ ᱢᱮᱱᱟᱜᱼᱟ᱾ भरोसे में है, तो भरोसे में बोल रहा हूँ। अगर कोई दहाड़ा के जोर से ᱦᱟᱸᱰᱮ ᱢᱤᱫᱴᱟᱝ ᱢᱮᱱᱟᱜᱼᱟ᱾ वो ये टाइगर भी, ये बाघ, बाघ दहाड़ रहा है अभी। ᱛᱟᱹᱨᱩᱵ ᱴᱟ ᱯᱩᱨᱟᱹ ᱨᱟᱜ ᱮ᱾ ᱪᱚᱞᱚ ᱧᱮᱞᱮᱭᱟᱵᱚᱱ ᱴᱟᱭᱜᱟᱨ᱾ ᱪᱚᱞᱚ ᱠᱟᱹᱴᱤᱡ ᱧᱮᱞᱮᱭᱟᱵᱚᱱ, ᱚᱱᱛᱮ ᱡᱚᱛᱚ ᱫᱟᱹᱲ ᱫᱟᱹᱲ ᱛᱮᱠᱚ ᱪᱟᱞᱟᱜ ᱠᱟᱱᱟ᱾ ᱫᱚᱢᱮ ᱨᱟᱜᱮ ᱨᱟᱜᱮ ᱨᱟᱜ ᱮ ᱛᱟᱹᱨᱩᱵ ᱴᱟ᱾ ᱧᱮᱞᱮᱭᱟᱵᱚᱱ᱾ ᱛᱚ ᱫᱟᱹᱲ ᱫᱟᱹᱲ ᱛᱮᱠᱚ ᱦᱮᱡ ᱮᱱᱟ ᱱᱚᱛᱮ᱾ ᱠᱩᱨᱤ ᱚᱠᱟᱭᱮᱱᱟ? ᱵᱟᱭ ᱧᱮᱞᱚᱜ ᱠᱟᱱᱟ ᱥᱮ ᱡᱟᱹᱯᱤᱫ ᱡᱟᱹᱯᱤᱫ ᱛᱮ ᱠᱩᱠᱢᱩᱭᱮᱫ ᱛᱟᱦᱮᱸᱫ᱾ ᱵᱚᱦᱩᱛ ᱨᱟᱜᱮ ᱨᱟᱜ ᱠᱮ, ᱵᱚᱦᱩᱛ ᱨᱟᱜᱮ ᱢᱟᱱᱮ ᱵᱚᱦᱩᱛ ᱨᱟᱜᱮ᱾ ᱪᱮᱫ ᱞᱮᱠᱟ ᱵᱩᱡᱷᱟᱹᱜ ᱠᱟᱱᱟ, ᱥᱯᱤᱠᱟᱨ ᱵᱚᱠᱥ ᱠᱚ ᱡᱟᱦᱟᱸ ᱞᱮᱠᱟ ᱥᱟᱰᱮᱭᱟ ᱵᱟᱯᱞᱟ ᱚᱲᱟᱜ ᱠᱚᱨᱮ, ᱚᱱᱮ ᱚᱱᱠᱟ᱾ ᱡᱟᱹᱯᱤᱫ ᱠᱟᱜ ᱜᱮᱭᱟ᱾ ᱡᱟᱹᱯᱤᱫ ᱡᱟᱹᱯᱤᱫ ᱛᱮᱜᱮ ᱨᱟᱜᱮ᱾ ᱨᱚ ᱛᱮ ᱰᱤᱥᱴᱟᱨᱵ ᱠᱟᱱᱟ ᱵᱚᱞᱮ᱾ ᱟᱨ ᱱᱤᱛᱚᱜ ᱡᱩ ᱠᱷᱚᱱ ᱦᱮᱡ ᱦᱩᱭᱱᱟ ᱯᱤᱮᱢ ᱢᱚᱞ᱾ ᱱᱚᱰᱮ ᱠᱟᱹᱴᱤᱡ ᱡᱚᱢ ᱵᱟᱲᱟ ᱦᱩᱭᱩᱜᱼᱟ, ᱩᱥᱠᱮ ᱵᱟᱫ ᱵᱚ ᱪᱟᱞᱟᱜᱼᱟ ᱱᱟᱦᱟᱜ᱾ ᱪᱚᱞᱚ ᱛᱚᱵᱮ ᱧᱮᱞ ᱟᱵᱚᱱ ᱱᱤᱛᱚᱜ ᱠᱟᱹᱴᱤᱡ ᱯᱤᱮᱢ ᱢᱚᱞ᱾ ᱟᱨ ᱱᱤᱛᱚᱜ ᱦᱮᱡ ᱮᱱᱟᱞᱮ ᱯᱤᱮᱢ ᱢᱚᱞ ᱡᱚᱢ ᱵᱟᱠᱷᱨᱟ᱾ ᱪᱚᱞᱚ ᱛᱚᱵᱮ ᱱᱤᱛᱚᱜ ᱵᱚᱱ ᱧᱮᱞᱟ ᱟᱨ ᱠᱟᱹᱴᱤᱡ ᱵᱚᱱ ᱡᱚᱢᱟ᱾ তো 9000 টাকা তো দিয়েছি, কত দিবে? First floor. ᱯᱟᱨᱚᱢ ᱮᱱᱟᱞᱮ ᱯᱷᱟᱨᱥᱴ ᱯᱷᱞᱳᱨ᱾ ᱱᱤᱛᱚᱜ ᱞᱮ ᱪᱟᱞᱟᱜᱼᱟ ᱰᱚᱢᱤᱱᱳᱥ᱾ ᱰᱚᱢᱤᱱᱳᱥ ᱚᱠᱟ ᱥᱮᱫ ᱨᱮ ᱢᱮᱱᱟᱜᱼᱟ, ᱚᱱᱛᱮ ᱵᱚ ᱪᱟᱞᱟᱜᱼᱟ᱾ ᱟᱨᱚ ᱯᱟᱹᱨᱤ ᱵᱚ ᱫᱮᱡᱚᱜᱼᱟ ᱱᱤᱛᱚᱜ, ᱪᱮᱛᱟᱱ ᱥᱮᱫ ᱪᱟᱞᱟᱜ ᱦᱩᱭᱩᱜᱼᱟ ᱱᱤᱛᱚᱜ ᱫᱚ ᱱᱟᱜ᱾ ᱢᱚᱡᱟ ᱜᱮ ᱵᱩᱡᱷᱟᱹᱜ ᱠᱟᱱᱟ᱾ ᱪᱮᱛᱟᱱ ᱞᱟᱛᱟᱨ᱾ ᱫᱮᱡᱚᱜ ᱢᱮ, ᱟᱬᱜᱚᱱ ᱢᱮ, ᱫᱮᱡᱚᱜ ᱢᱮ, ᱟᱬᱜᱚᱱ ᱢᱮ᱾ ᱠᱳᱱᱳ ᱵᱷᱟᱲᱟ ᱵᱟᱝ, ᱯᱷᱨᱤ ᱚᱯᱷ ᱠᱚᱥᱴ᱾ ᱪᱚᱞᱚ, ᱤᱧ ᱛᱚ ᱦᱮᱡ ᱟᱠᱟᱱᱟᱞᱮ ᱯᱟᱞᱮ ᱥᱟᱦᱤ ᱡᱟᱭᱜᱟ᱾ ᱯᱷᱩᱰ ᱟᱰᱰᱟ᱾ ᱡᱚᱢ ᱛᱮᱱᱟᱜ ᱠᱚ ᱡᱚᱛᱚ ᱱᱚᱛᱮ ᱪᱮᱛᱟᱱ ᱥᱮᱱ ᱨᱮᱜᱮ ᱢᱮᱱᱟᱜᱼᱟ᱾ ᱚᱠᱟ ᱨᱮᱞᱮ ᱡᱚᱢᱮᱫᱼᱟ ᱠᱟᱹᱴᱤᱡ ᱧᱮᱞ ᱦᱩᱭᱩᱜ ᱠᱟᱱᱟ ᱱᱟᱜ ᱱᱤᱛᱚᱜ᱾ ᱪᱮᱛᱟᱱ ᱴᱚᱯ ᱯᱷᱞᱳᱨ᱾ ᱞᱟᱛᱟᱨ ᱚᱱᱛᱮ ᱞᱮ ᱪᱟᱞᱟᱣ ᱞᱮᱱᱟ, ᱢᱟᱲᱟᱝ ᱫᱚ ᱵᱟᱞᱮ ᱵᱟᱲᱟᱭ ᱛᱟᱦᱮᱸᱫ, ᱚᱱᱟ ᱠᱷᱟᱹᱛᱤᱨ ᱚᱱᱛᱮ ᱞᱮ ᱪᱟᱞᱟᱣ ᱮᱱᱟ᱾ ᱱᱤᱛᱚᱜ ᱞᱮ ᱵᱟᱲᱟᱭ ᱠᱮᱫᱟ, ᱦᱮᱡ ᱮᱱᱟ ᱴᱚᱯ ᱯᱷᱞᱳᱨ᱾ ᱱᱚᱣᱟ ᱠᱚᱨᱮ ᱫᱩᱲᱩᱵ ᱟᱠᱟᱱᱟ, ᱯᱩᱨᱟᱹ ᱞᱟᱭᱤᱱ ᱞᱟᱭᱤᱱ ᱢᱮᱱᱟᱜᱼᱟ᱾ ᱱᱚᱛᱮ ᱫᱚᱠᱟᱱ ᱠᱚ ᱢᱮᱱᱟᱜᱼᱟ, ᱡᱟᱦᱟᱱᱟᱜ ᱯᱮ ᱡᱚᱢ ᱥᱟᱱᱟ ᱯᱮᱭᱟ ᱚᱱᱟ ᱧᱟᱢᱚᱜᱼᱟ᱾ ᱟᱨ ᱟᱞᱮ ᱫᱚᱞᱮ ᱡᱚᱢ ᱮᱱᱛᱮ ᱰᱚᱢᱤᱱᱳᱡᱽ ᱯᱤᱡᱡᱟ ᱚᱰᱟᱨ ᱮᱫ ᱠᱷᱟᱱ ᱡᱚᱢ ᱠᱟᱛᱮ ᱵᱚ ᱵᱟᱲᱟᱭᱟ ᱪᱮᱫ ᱞᱮᱠᱟ ᱥᱤᱵᱤᱞ ᱠᱟᱱᱟ ᱢᱮᱱᱛᱮ᱾ ᱱᱤᱛᱚᱜ ᱯᱤᱡᱡᱟ ᱛᱟᱞᱮ ᱦᱮᱡ ᱮᱱ ᱛᱟᱞᱮᱭᱟ᱾ ᱟᱨ ᱱᱤᱛᱚᱜ ᱳᱯᱮᱱᱤᱝ ᱦᱩᱭᱩᱜᱼᱟ᱾ ᱱᱤᱡᱮ ᱠᱷᱳᱞᱤᱭᱮ᱾ पॉइंट देखना ना पहले, पॉइंट ना छूटे। ᱦᱮᱡ ᱮᱱ ᱛᱟᱞᱮᱭᱟ ᱵᱤᱜᱽ ᱯᱤᱡᱡᱟ᱾ ठीक है। क्या पिज्जा है नाम इसका? ये 6 इन 1, इसमें सारा फ्लेवर है। ᱟᱪᱪᱷᱟ, 6 ᱤᱱ 1᱾ ᱱᱚᱜᱼᱚᱭ ᱛᱚᱨᱟ ᱯᱤᱡᱡᱟ ᱦᱮᱡ ᱮᱱᱟ᱾ ᱴᱮᱥᱴᱤ ᱜᱮ ᱧᱮᱞᱚᱜ ᱠᱟᱱᱟ᱾ ᱧᱮᱞᱚᱜ ᱠᱟᱱᱟ᱾ ᱱᱚᱛᱮ ᱨᱮ ᱢᱮᱱᱟᱜᱼᱟ ᱠᱳᱠ᱾ ᱪᱚᱞᱚ ᱛᱚᱵᱮ ᱡᱚᱢ ᱦᱩᱭᱩᱜᱼᱟ ᱱᱤᱛᱚᱜ᱾ ᱡᱚᱢ ᱦᱩᱭᱩᱜ ᱠᱟᱱᱟ᱾ ᱴᱮᱥᱴᱤ ᱜᱮᱭᱟ᱾ ᱴᱷᱤᱠ ᱜᱮᱭᱟ᱾ ᱡᱚᱢ ᱵᱟᱲᱟ ᱦᱩᱭᱱᱟ᱾ ᱱᱤᱛᱚᱜ ᱫᱚ ᱪᱟᱞᱟᱜ ᱟᱵᱚ ᱞᱟᱛᱟᱨ ᱥᱮᱫ᱾ ᱪᱚᱞᱚ ᱛᱚᱵᱮ᱾ ᱡᱩᱵᱽᱞᱤ ᱯᱟᱨᱠ ᱧᱮᱞ ᱦᱩᱭᱱᱟ, ᱱᱤᱛᱚᱜ ᱫᱚᱵᱚ ᱪᱟᱞᱟᱜᱼᱟ᱾ ᱪᱚᱞᱚ ᱛᱚᱵᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱟᱯᱮ, ᱥᱮᱭᱟᱨ ᱟᱯᱮ, ᱠᱚᱢᱮᱱᱴ ᱞᱟᱹᱭ ᱯᱮ ᱪᱮᱫ ᱞᱮᱠᱟ ᱵᱷᱤᱰᱤᱭᱳ ᱵᱮᱱᱟᱣ ᱮᱱᱟ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚ ᱡᱚᱦᱟᱨ ᱜᱮ᱾